ᱡᱚᱛᱚ ᱠᱚᱜᱮ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧ ᱫᱚ ᱱᱟᱦᱟᱜ ᱟᱬᱜᱟᱛ ᱨᱮᱜᱮ ᱥᱮᱛᱟᱜ ᱨᱮᱜᱮ ᱵᱚᱱ ᱦᱮᱡ ᱟᱠᱟᱱᱟ ᱠᱟᱹᱢᱤ᱾ ᱦᱚᱞᱟᱭ ᱫᱟᱜ ᱧᱚᱜ ᱟᱠᱟᱫ ᱫᱚ, ᱟᱫᱚ ᱚᱱᱟ ᱤᱫᱤ ᱛᱮ ᱱᱟᱦᱟᱜ ᱛᱮᱦᱮᱧ ᱫᱚ ᱞᱚᱥᱚᱫ ᱧᱚᱜ ᱠᱟᱜ ᱠᱟᱱᱟ ᱵᱚᱱ, ᱫᱟᱜ ᱠᱚ ᱵᱟᱭ ᱛᱟᱦᱮᱸ ᱞᱮᱱᱛᱮ ᱵᱟᱵᱚᱱ ᱞᱚᱥᱚᱫ ᱫᱟᱲᱮᱭᱟᱜ ᱠᱟᱱᱟ ᱛᱟᱦᱮᱸᱫ᱾ ᱟᱨ ᱱᱚᱜᱼᱚ ᱱᱚᱝᱠᱟ ᱪᱟᱹᱞᱩ ᱠᱟᱱᱟ᱾ ᱢᱟᱲᱟᱝ ᱫᱚ ᱛᱟᱦᱮᱸᱫ ᱜᱟᱱ ᱜᱮ ᱵᱟᱭ ᱜᱟᱱᱚᱜ ᱠᱟᱱᱟ ᱫᱟᱜ ᱵᱟᱝ ᱤᱫᱤ ᱛᱮ᱾ ᱱᱤᱛᱚᱜ ᱫᱚ ᱟᱞᱮ ᱥᱮᱫ ᱫᱚ ᱟᱹᱰᱤᱜᱟᱱ ᱡᱟᱭᱜᱟ ᱨᱮᱜᱮ ᱡᱟᱦᱟᱸ ᱜᱷᱩᱴᱩ ᱞᱮᱠᱟᱱ ᱫᱷᱟᱨᱟ ᱠᱚᱨᱮ ᱵᱟᱭ ᱜᱟᱱᱚᱜ ᱠᱟᱱ ᱛᱟᱦᱮᱸᱫ᱾ ᱦᱚᱞᱟ ᱠᱤᱪᱷᱤ ᱫᱟᱜ ᱟᱠᱟᱫ ᱛᱮ ᱱᱟᱦᱟᱜ ᱮ ᱜᱟᱱ ᱦᱚᱪᱚ ᱟᱠᱟᱫ ᱵᱚᱱ᱾ ᱟᱨ ᱱᱚᱰᱮ ᱦᱚᱸ ᱱᱟᱦᱟᱜ ᱵᱚᱱ ᱦᱩᱭ ᱤᱫᱤ ᱠᱮᱜᱼᱟ᱾ ᱱᱚᱣᱟ ᱫᱚ ᱟᱵᱚᱣᱟᱜ ᱠᱟᱱ ᱜᱮᱭᱟ, ᱡᱟᱦᱟᱸ ᱠᱚ ᱢᱟᱲᱟᱝ ᱵᱞᱚᱜ ᱠᱚᱨᱮ ᱵᱚᱱ ᱧᱮᱞ ᱵᱟᱲᱟ ᱟᱠᱟᱫᱼᱟ, ᱩᱱᱠᱩ ᱫᱚᱵᱚᱱ ᱴᱷᱤᱠᱟᱹ ᱧᱚᱜ ᱠᱟᱜᱼᱟ᱾ ᱟᱨ ᱥᱮᱛᱟᱜ ᱨᱮ ᱡᱚᱢ ᱦᱚᱸ ᱵᱟᱵᱚᱱ ᱡᱚᱢ ᱟᱠᱟᱫᱼᱟ, ᱨᱮᱸᱜᱮᱡ ᱛᱮᱜᱮ ᱚᱱᱠᱟ ᱜᱮᱵᱚᱱ ᱦᱮᱡ ᱟᱠᱟᱱᱟ᱾ ᱱᱟᱥᱛᱟ ᱫᱚ ᱱᱟᱦᱟᱜ ᱛᱟᱵᱚᱱ ᱱᱚᱜᱼᱚᱭ ᱛᱟᱨᱟ, ᱱᱚᱰᱮ ᱵᱤᱥᱠᱩᱴ ᱡᱟᱦᱟᱸ ᱛᱤᱱᱟᱹᱜ ᱵᱚᱱ ᱧᱮᱞᱮᱫᱼᱟ, ᱱᱮᱜᱼᱮ ᱱᱤᱭᱟᱹ ᱜᱮ ᱱᱟᱥᱛᱟ ᱫᱚ᱾ ᱟᱨ ᱴᱟᱭᱤᱢ ᱦᱩᱭᱩᱜ ᱠᱟᱱᱟ ᱱᱤᱛᱚᱜ 8:04 ᱦᱩᱭᱱᱟ᱾ ᱟᱨ ᱦᱮᱡ ᱫᱚ ᱟᱬᱜᱟᱛ ᱨᱮᱜᱮ ᱵᱚᱱ ᱦᱮᱡ ᱟᱠᱟᱱᱟ, 6:30 ᱥᱮᱫ ᱨᱮᱵᱚᱱ ᱚᱰᱚᱠ ᱟᱠᱟᱱᱟ᱾ ᱟᱨ ᱚᱲᱟᱜ ᱠᱷᱚᱱ ᱱᱟᱥᱮᱱᱟᱜ ᱡᱤᱞᱤᱧ ᱧᱚᱜ ᱜᱮᱭᱟ, ᱛᱚ ᱚᱱᱟ ᱤᱫᱤ ᱛᱮ ᱱᱟᱦᱟᱜ ᱟᱬᱜᱟᱛ ᱨᱮᱵᱚᱱ ᱦᱮᱡ ᱮᱱᱟ᱾ ᱟᱨ ᱡᱩᱫᱤ ᱟᱨ ᱠᱟᱹᱡ ᱞᱮᱴ ᱠᱟᱛᱮ ᱵᱚᱱ ᱥᱤᱭᱟ, ᱱᱚᱰᱮ ᱫᱟᱜ ᱵᱟᱭ ᱛᱟᱦᱮᱱᱟ, ᱤᱱᱟᱹᱜ ᱛᱮᱜᱮ ᱪᱟᱵᱟ ᱜᱚᱫ ᱠᱟᱜᱼᱟ᱾ ᱚᱱᱟ ᱤᱫᱤ ᱛᱮ ᱟᱬᱜᱟᱛ ᱨᱮᱵᱚᱱ ᱦᱮᱡ ᱮᱱᱟ ᱟᱨ ᱱᱚᱰᱮ ᱟᱹᱰᱤ ᱪᱮᱨᱦᱟ ᱱᱟᱦᱟᱜ ᱵᱚᱱ ᱞᱚᱥᱚᱫ ᱜᱚᱫ ᱠᱮᱜᱼᱟ᱾ ᱟᱨ ᱦᱟᱱᱟ ᱵᱟᱹᱫᱽ ᱦᱚᱸ ᱟᱵᱚᱣᱟᱜ ᱠᱟᱱ ᱜᱮᱭᱟ, ᱱᱚᱣᱟ ᱪᱮᱛᱟᱱ ᱥᱮᱫᱟᱜ, ᱚᱸᱰᱮ ᱠᱷᱚᱱ ᱜᱮ ᱠᱤᱪᱷᱤ ᱫᱟᱜ ᱵᱚᱱ ᱯᱷᱩᱲ ᱧᱚᱜ ᱠᱟᱜᱼᱟ᱾ ᱚᱱᱟ ᱤᱫᱤ ᱛᱮ ᱱᱟᱦᱟᱜ ᱱᱚᱣᱟ ᱪᱮᱨᱦᱟ ᱫᱷᱟᱨᱟ ᱜᱟᱱ ᱟᱠᱟᱱᱟ, ᱟᱨ ᱵᱟᱠᱷᱟᱱ ᱱᱚᱣᱟ ᱨᱮᱫᱚ ᱫᱟᱜ ᱟᱸᱡᱮᱫ ᱫᱷᱟᱨᱟᱜ ᱜᱮᱭᱟ᱾ ᱛᱟᱨᱯᱚᱨᱮ ᱱᱚᱰᱮ ᱦᱩᱭ ᱞᱮᱱᱠᱷᱟᱱ ᱱᱟᱦᱟᱜ ᱟᱨ ᱢᱤᱫᱴᱷᱮᱡ ᱛᱟᱵᱚᱱ ᱢᱮᱱᱟᱜᱼᱟ, ᱟᱨ ᱟᱫᱚ ᱱᱟᱦᱟᱜ ᱪᱟᱵᱟᱜᱼᱟ ᱟᱵᱚᱣᱟᱜ ᱫᱚ᱾ A few moments later. ᱵᱟᱹᱫᱽ ᱥᱮᱫ ᱠᱷᱚᱱ ᱫᱚ ᱱᱟᱦᱟᱜ ᱵᱚᱱ ᱨᱩᱣᱟᱹᱲ ᱦᱮᱡ ᱮᱱᱟ, ᱟᱨ ᱦᱮᱡ ᱵᱟᱲᱟ ᱠᱚᱛᱮ ᱜᱮ ᱟᱹᱰᱤ ᱜᱟᱱ ᱞᱮᱴ ᱜᱚᱫ ᱱᱟᱵᱚᱱ, ᱟᱹᱭᱩᱵ ᱜᱚᱫ ᱱᱟᱵᱚᱱ᱾ ᱡᱷᱟᱹᱞ ᱫᱷᱟᱨᱟ ᱜᱮᱭᱟ ᱛᱚ ᱛᱟᱦᱮᱸᱫ, ᱚᱱᱟ ᱤᱫᱤ ᱛᱮ ᱟᱹᱰᱤ ᱜᱟᱱ ᱴᱟᱭᱤᱢ ᱞᱟᱜᱟᱣ ᱜᱚᱫ ᱮᱱᱟ᱾ ᱟᱨ ᱠᱚᱢ ᱫᱷᱟᱨᱟ ᱜᱮ ᱵᱞᱚᱜ ᱵᱚᱱ ᱵᱮᱱᱟᱣ ᱞᱮᱫᱟ ᱚᱱᱛᱮ ᱨᱮᱫᱚ᱾ ᱟᱨ ᱫᱟᱠᱟ ᱠᱚᱦᱚᱸ ᱚᱱᱛᱮ ᱠᱚ ᱤᱫᱤᱭᱟᱫ ᱵᱚᱱᱟ ᱛᱟᱦᱮᱸᱫ, ᱢᱩᱱᱜᱟᱹ ᱩᱛᱩ ᱟᱨ ᱟᱹᱞᱩ ᱵᱷᱟᱡᱟ, ᱱᱤᱭᱟᱹ ᱜᱮ ᱩᱛᱩ ᱛᱟᱵᱚ ᱛᱟᱦᱮᱸ ᱞᱮᱱᱟ᱾ ᱚᱱᱛᱮ ᱨᱮᱜᱮ ᱡᱚᱢ ᱧᱩ ᱠᱚ ᱡᱚᱛᱚᱣᱟᱜ ᱦᱩᱭᱱᱟ᱾ ᱛᱟᱨᱯᱚᱨᱮ ᱟᱹᱭᱩᱵ ᱟᱹᱭᱩᱵ ᱵᱚᱱ ᱥᱮᱴᱮᱨ ᱮᱱᱟ ᱚᱲᱟᱜ ᱛᱮ᱾ ᱵᱟᱹᱫᱽ ᱵᱟᱢ ᱪᱟᱞᱟᱣ ᱞᱮᱱᱟ ᱪᱮ? ᱪᱮᱫ ᱞᱟᱹᱜᱤᱫ ᱵᱟᱹᱫᱽ ᱵᱟᱢ ᱪᱟᱞᱟᱣ ᱞᱮᱱᱟ? ᱤᱥᱠᱩᱞ ᱫᱚ᱾ ᱚ, ᱥᱠᱩᱞᱮᱢ ᱪᱟᱞᱟᱣ ᱞᱮᱱᱟ? ᱚᱠᱚᱭ ᱟᱹᱜᱩ ᱠᱮᱫ ᱢᱮ ᱛᱮᱦᱮᱧ? ᱟᱭᱳ᱾ ᱟᱭᱳ ᱟᱹᱜᱩ ᱠᱮᱫ ᱢᱮ? ᱚ ᱦᱚᱸ᱾ ᱟᱨ ᱟᱵᱚ ᱢᱟ ᱦᱟᱱᱛᱮ ᱨᱮᱜᱮ ᱵᱚᱱ ᱛᱟᱦᱮᱸ ᱞᱮᱱᱟ, ᱥᱚᱢᱚᱭ ᱵᱟᱵᱚᱱ ᱥᱚᱢᱚᱭ ᱞᱮᱱᱟ᱾ ᱚᱱᱟ ᱤᱫᱤ ᱛᱮ ᱟᱵᱚ ᱫᱚᱵᱚᱱ ᱛᱮᱦᱮᱧ ᱫᱚᱵᱚᱱ ᱵᱟᱵᱚᱱ ᱤᱫᱤ ᱞᱮᱫᱮᱭᱟ ᱟᱨ ᱵᱟᱵᱚᱱ ᱟᱹᱜᱩ ᱞᱮᱫᱮᱭᱟ᱾ ᱦᱩᱰᱤᱧ ᱵᱟᱹᱵᱩᱭ ᱪᱟᱞᱟᱣ ᱞᱮᱱᱟ, ᱟᱵᱚ ᱢᱟ ᱦᱟᱱᱛᱮ ᱞᱚᱥᱚᱫ ᱵᱚᱱ ᱞᱚᱥᱚᱫᱮᱜᱼᱟ ᱵᱚᱱ ᱵᱟᱹᱫᱽ ᱨᱮ᱾ ᱟᱨ ᱚᱸᱰᱮ ᱦᱚᱸ ᱚᱱᱮ ᱮᱱᱟᱝ ᱤᱧ ᱢᱮᱱ ᱠᱮᱫ ᱞᱮᱠᱟ, ᱫᱟᱜ ᱡᱚᱦᱚᱜ ᱜᱮ ᱥᱤ ᱜᱟᱱᱚᱜᱼᱟ, ᱢᱟᱱᱮ ᱫᱟᱜ ᱛᱮᱦᱮᱧᱮ ᱫᱟᱜ ᱠᱮᱜᱼᱟ, ᱜᱟᱯᱟ ᱜᱮ ᱥᱤ ᱜᱟᱱᱚᱜᱼᱟ ᱟᱬᱜᱟᱛ ᱨᱮ᱾ ᱚᱱᱟ ᱦᱚᱸ ᱡᱩᱫᱤ ᱞᱮᱴ ᱮᱱᱟ, ᱮᱱᱠᱷᱟᱱ ᱫᱚ ᱟᱫᱚ ᱵᱟᱭ ᱡᱚᱢᱟ, ᱟᱫᱚ ᱟᱸᱡᱮᱫ ᱩᱛᱟᱹᱨᱚᱜᱼᱟ᱾ ᱦᱟᱲᱟᱢ ᱥᱟᱞᱟᱜ ᱜᱮ ᱱᱟᱰᱮ ᱠᱤᱪᱷᱤ ᱢᱤᱫ ᱵᱟᱨ ᱯᱚᱫ ᱠᱟᱛᱷᱟ ᱧᱚᱜᱚᱜᱼᱟ ᱵᱚᱱ ᱠᱟᱹᱡ᱾ ᱠᱟᱹᱢᱤ ᱠᱟᱹᱢᱤ ᱛᱮ ᱛᱚᱛᱲᱟ ᱜᱮ ᱵᱩᱡᱷᱟᱹᱣ ᱤᱫᱤ ᱜᱚᱫ ᱮᱱᱟ᱾ ᱨᱚᱲ ᱦᱚᱸ ᱵᱟᱢ ᱜᱟᱱᱚᱜᱼᱟ᱾ ᱨᱚᱲ ᱦᱚᱸ ᱵᱟᱭ ᱜᱟᱱᱚᱜ ᱠᱟᱱᱟ᱾ ᱢᱟ ᱞᱟᱹᱭ ᱧᱚᱜ ᱢᱮ ᱱᱚᱛᱮᱱᱟᱜ ᱠᱷᱚᱵᱚᱨ ᱠᱚ, ᱟᱵᱚ ᱥᱮᱫᱟᱜ ᱫᱟᱜ ᱡᱟᱹᱯᱩᱫ ᱠᱚ ᱞᱟᱹᱭ ᱧᱚᱜ ᱟᱠᱚ ᱢᱮ᱾ ᱟᱨ ᱫᱟᱜ ᱡᱟᱹᱯᱩᱫ ᱠᱚᱫᱚ ᱟᱹᱰᱤ ᱠᱚᱢ᱾ ᱟᱨ ᱱᱤᱭᱩᱡᱽ ᱠᱚᱢ ᱧᱮᱞᱮᱫᱼᱟ ᱪᱮ ᱵᱟᱝᱟ ᱛᱚᱵᱮ? ᱵᱟᱭ ᱧᱮᱞ ᱟᱠᱟᱫᱼᱟ᱾ ᱵᱟᱝᱞᱟᱫᱮᱥ ᱨᱮ ᱱᱤᱛᱚᱜ ᱵᱚᱦᱩᱛ ᱠᱷᱟᱛᱨᱟ, ᱦᱤᱱᱫᱩ ᱠᱚ ᱜᱚᱡᱮᱫ ᱠᱚᱣᱟ᱾ ᱚᱱᱟ ᱦᱚᱸ ᱵᱟᱹᱦᱩ ᱫᱚ ᱵᱟᱭ ᱧᱮᱞ ᱟᱠᱟᱫᱼᱟ ᱯᱟᱞᱮ ᱫᱚ᱾ ᱩᱱᱤ ᱠᱩᱢᱠᱩᱢ ᱵᱷᱟᱜᱽᱭᱚ ᱠᱩᱱᱰᱞᱤ ᱵᱷᱟᱜᱽᱭᱚ ᱨᱮ ᱢᱮᱱᱟᱭᱟ᱾ ᱟᱨ ᱡᱟᱦᱟᱸᱭ ᱠᱚ ᱵᱟᱵᱚᱱ ᱧᱮᱞ ᱟᱠᱟᱫᱼᱟ ᱵᱟᱝᱞᱟᱫᱮᱥ ᱨᱮᱱᱟᱜ ᱱᱤᱭᱩᱡᱽ, ᱮᱱᱠᱷᱟᱱ ᱧᱮᱞ ᱯᱮ ᱱᱟᱦᱟᱜ ᱛᱟᱵᱚᱱ, ᱟᱨ ᱚᱸᱰᱮ ᱠᱷᱚᱱ ᱜᱮ ᱱᱤᱡᱮ ᱛᱮᱜᱮ ᱵᱚᱱ ᱵᱩᱡᱷᱟᱹᱣ ᱫᱟᱲᱮᱭᱟᱜᱼᱟ ᱪᱮᱫ ᱠᱷᱟᱹᱛᱤᱨ ᱜᱚᱡ ᱜᱚᱯᱚᱡ ᱦᱩᱭᱩᱜ ᱠᱟᱱᱟ᱾ ᱧᱮᱞ ᱠᱟᱛᱮ ᱜᱮ ᱱᱟᱦᱟᱜ ᱵᱚᱱ ᱴᱷᱤᱠᱟᱹ ᱫᱟᱲᱮᱭᱟᱜᱼᱟ ᱚᱸᱰᱮ ᱪᱮᱫ ᱞᱟᱹᱜᱤᱫ ᱚᱱᱠᱟ ᱦᱩᱭᱩᱜ ᱠᱟᱱᱟ᱾ ᱡᱟᱦᱟᱸᱭ ᱠᱚᱵᱚᱱ ᱵᱟᱲᱟᱭ ᱟᱠᱟᱫ ᱠᱷᱟᱱ ᱢᱟ ᱟᱹᱰᱤ ᱱᱟᱯᱟᱭ ᱠᱟᱛᱷᱟ, ᱟᱨ ᱡᱩᱫᱤ ᱵᱟᱵᱚᱱ ᱵᱟᱲᱟᱭᱟ ᱮᱱᱠᱷᱟᱱ ᱫᱚ ᱱᱟᱦᱟᱜ ᱤᱭᱩᱴᱩᱵᱽ ᱨᱮ ᱧᱮᱞ ᱢᱟ ᱛᱟᱵᱚᱱ ᱟᱨ ᱵᱚᱱ ᱴᱷᱤᱠᱟᱹ ᱫᱟᱲᱮᱭᱟᱜᱼᱟ ᱟᱥᱚᱞ ᱠᱟᱛᱷᱟ ᱫᱚ ᱪᱮᱫ ᱠᱟᱱᱟ᱾ ᱟᱨ ᱤᱧ ᱫᱚ ᱱᱟᱦᱟᱜ ᱛᱟᱵᱚᱱ ᱞᱟᱹᱭ ᱫᱚ ᱵᱟᱹᱧ ᱞᱟᱹᱭ ᱟᱯᱮ ᱠᱟᱱᱟ, ᱟᱯᱮ ᱯᱮ ᱧᱮᱞ ᱠᱷᱟᱱ ᱚᱸᱰᱮ ᱜᱮᱯᱮ ᱴᱷᱤᱠᱟᱹᱭᱟ᱾ ᱱᱚᱣᱟ ᱜᱷᱚᱴᱚᱱᱟ ᱨᱮᱱᱟᱝ ᱥᱚᱞᱩᱥᱚᱱ ᱫᱚ ᱟᱯᱮ ᱛᱮᱜᱮ ᱯᱮ ᱧᱟᱢ ᱡᱚᱝᱟ᱾ ᱟᱨ ᱚᱱᱟᱜᱮ ᱱᱤᱛᱚᱜ ᱞᱮᱴᱮᱥᱴ ᱱᱤᱭᱩᱡᱽ ᱪᱟᱹᱞᱩ ᱟᱠᱟᱱᱟ, ᱠᱷᱟᱹᱞᱤ ᱵᱟᱝᱞᱟᱫᱮᱥ, ᱵᱟᱝᱞᱟᱫᱮᱥ, ᱵᱟᱝᱞᱟᱫᱮᱥ᱾ ᱡᱟᱦᱟᱸ ᱨᱮᱜᱮᱢ ᱟᱸᱡᱚᱢ ᱠᱚᱣᱟ ᱵᱟᱝᱞᱟᱫᱮᱥ ᱨᱮᱱᱟᱝ ᱨᱤᱯᱳᱨᱴ ᱜᱮ ᱟᱸᱡᱚᱢᱚᱜ ᱠᱟᱱᱟ᱾ ᱟᱹᱰᱤ ᱠᱷᱟᱛᱨᱟ, ᱟᱵᱚᱨᱮᱱ ᱡᱟᱦᱟᱸ ᱛᱤᱱᱟᱹᱜ ᱜᱮ ᱦᱤᱱᱫᱩ ᱦᱚᱯᱚᱱ ᱠᱚ ᱢᱮᱱᱟᱜ ᱠᱚ, ᱯᱩᱨᱟᱹ ᱜᱚᱡ ᱜᱚᱯᱚᱡ ᱪᱟᱹᱞᱩ ᱟᱠᱟᱱᱟ᱾ ᱟᱨ ᱧᱮᱞ ᱯᱮᱥᱮ ᱱᱟᱦᱟᱜ ᱛᱟᱵᱚᱱ, ᱮᱱᱠᱷᱟᱱ ᱫᱚᱯᱮ ᱴᱷᱤᱠᱟᱹ ᱜᱚᱫ ᱠᱟᱜᱼᱟ᱾ ᱟᱨ ᱛᱮᱦᱮᱧᱟᱜ ᱩᱛᱩ ᱫᱚ ᱛᱟᱵᱚᱱ? ᱫᱟᱹᱞ᱾ ᱦᱮᱸ? ᱫᱟᱹᱞ᱾ ᱛᱤᱱᱟᱹᱜ, ᱫᱟᱹᱞ ᱟᱹᱞᱩ᱾ ᱛᱤᱱᱟᱹᱜ ᱠᱤᱞᱳ? 1 ᱠᱤᱞᱳ᱾ 1 ᱠᱤᱞᱳ? ᱛᱟᱵᱚᱱ ᱡᱤᱨᱟᱹᱣ ᱩᱛᱟᱹᱨ ᱮᱱᱟ ᱦᱮᱡ ᱦᱮᱡ ᱛᱮᱜᱮ᱾ ᱟᱨ ᱱᱚᱰᱮ ᱠᱤᱱ ᱪᱚᱸᱫᱟ ᱟᱠᱟᱫᱼᱟ᱾ ᱤᱥᱤᱱ ᱮᱱᱟ ᱪᱮ ᱟᱹᱣᱨᱤᱭᱟᱜᱼᱟ? ᱦᱮᱸ? ᱟᱹᱣᱨᱤᱭᱟᱜᱼᱟ ᱡᱮ? ᱚᱱᱟ ᱫᱚ ᱤᱥᱤᱱᱚᱜ ᱠᱟᱱᱟ᱾ ᱢᱟᱨᱮ ᱪᱟᱣᱞᱮ ᱠᱟᱱᱟ ᱪᱮ ᱠᱚᱴᱟ ᱪᱟᱣᱞᱮ ᱠᱟᱱᱟ? ᱠᱚᱴᱟ ᱪᱟᱣᱞᱮ᱾ ᱛᱚᱵᱮ ᱫᱚ ᱤᱥᱤᱱ ᱤᱫᱤᱜ ᱠᱟᱱᱟ ᱯᱟᱞᱮ ᱫᱚ᱾ ᱤᱥᱤᱱ ᱮᱱᱟ᱾ ᱤᱥᱤᱱ ᱮᱱ ᱜᱮᱭᱟ᱾ ᱛᱮᱦᱮᱧᱟᱜ ᱩᱛᱩ ᱪᱮᱫ ᱮᱢ ᱞᱟᱹᱭ ᱠᱮᱫᱟ? ᱰᱟᱞᱤ? ᱚ᱾ ᱜᱟᱸᱰᱚ ᱨᱤᱧ ᱫᱩᱲᱩᱵ ᱞᱮᱱ᱾ ᱮᱱᱟᱝ ᱩᱯᱤ ᱠᱚ ᱛᱟᱦᱮᱸ ᱞᱮᱱ ᱫᱚ᱾ ᱩᱯᱤ ᱢᱮᱱᱟᱜ ᱠᱚᱣᱟ᱾ ᱩᱱᱠᱩ ᱱᱮᱛᱟᱨ ᱢᱤᱫ ᱜᱷᱟᱹᱲᱤ ᱨᱮ᱾ ᱫᱚ ᱩᱯᱤ, ᱩᱯᱤ, ᱩᱯᱤ᱾ ᱮᱱᱟᱝ ᱦᱩᱰᱤᱧᱤᱡ ᱵᱟᱹᱵᱩ ᱧᱤᱫᱟᱹ ᱡᱚᱦᱚᱜ, ᱦᱳᱭ, ᱪᱟᱞᱟᱣ ᱧᱤᱫᱟᱹ ᱥᱟᱵ ᱞᱮᱫ ᱠᱚ ᱛᱟᱦᱮᱸᱫ ᱩᱯᱤ᱾ ᱟᱫᱚ ᱟᱵᱚ ᱢᱟ ᱵᱟᱦᱨᱮ ᱥᱮᱫ ᱨᱮᱜᱮ ᱵᱚᱱ ᱛᱟᱦᱮᱸ ᱞᱮᱱᱟ, ᱚᱱᱟ ᱤᱫᱤ ᱛᱮ ᱩᱯᱤ ᱦᱚᱸ ᱵᱟᱵᱚᱱ ᱡᱚᱢ ᱟᱠᱟᱫ ᱠᱚᱣᱟ᱾ ᱱᱤᱛᱚᱜ ᱟᱫᱚ ᱚᱠᱟᱨᱮ ᱢᱮᱱᱟᱜ ᱠᱚᱣᱟ? ᱚᱰᱚᱠ ᱠᱚᱢ ᱱᱤᱛᱚᱜ ᱩᱯᱤ ᱴᱩᱯᱤ᱾ ᱛᱤᱱᱟᱹᱜ ᱜᱟᱱ ᱠᱟᱛᱮᱫ ᱠᱚ ᱦᱩᱭ ᱟᱠᱟᱱᱟ? ᱚᱱᱟ ᱫᱚ᱾ ᱟᱨ ᱱᱤᱛᱚᱜ ᱢᱟ ᱞᱚᱞᱚ ᱵᱟᱠᱚ ᱜᱟᱱᱚᱜ ᱫᱚ᱾ ᱟᱨ ᱚᱠᱚᱭᱟᱜ? ᱟᱨ ᱢᱤᱫᱴᱟᱜ ᱫᱚ ᱵᱤᱴᱤᱭᱟᱜ ᱪᱮ ᱵᱟᱵᱟ? ᱚ ᱦᱚᱸ᱾ ᱵᱟᱭ ᱡᱚᱢᱟ? ᱟᱨ ᱟᱹᱵᱤᱱ ᱫᱚᱵᱤᱱ ᱡᱚᱢ ᱠᱮᱜᱼᱟ? ᱮᱱᱟᱝ ᱨᱮ᱾ ᱩᱯᱤ ᱠᱷᱟᱭᱵᱚ? ᱦᱮᱸ? ᱟᱵᱚ ᱵᱟᱠᱷᱨᱟ ᱠᱚ ᱥᱮᱨᱮᱫ ᱞᱮᱱᱟ, ᱟᱵᱚ ᱡᱚᱢ ᱞᱮᱜᱮ ᱵᱚᱱ᱾ ᱱᱤᱱᱟᱹᱜ ᱰᱷᱮᱨ ᱠᱟᱛᱮ ᱵᱚᱱ ᱯᱟᱲᱟᱣ ᱟᱠᱟᱱᱟ᱾ ᱟᱨ ᱚᱠᱚᱭ ᱠᱚᱵᱚᱱ ᱱᱤᱭᱟᱹ ᱥᱮᱨᱢᱟ ᱵᱚᱱ ᱡᱚᱢ ᱟᱠᱟᱫ ᱠᱚᱣᱟ ᱪᱮ ᱵᱟᱵᱚᱱ ᱡᱚᱢ ᱟᱠᱟᱫ ᱠᱚᱣᱟ, ᱠᱚᱢᱮᱱᱴ ᱠᱟᱛᱮ ᱱᱟᱦᱟᱜ ᱞᱟᱹᱭ ᱢᱟ ᱛᱟᱵᱚᱱ᱾ ᱟᱨ ᱟᱵᱚ ᱫᱚ ᱱᱟᱦᱟᱜ ᱱᱚᱜᱼᱚᱭ ᱱᱤᱭᱟᱹ ᱥᱮᱨᱢᱟ ᱫᱚ ᱛᱮᱦᱮᱧ ᱩᱛᱟᱹᱨ ᱱᱟᱦᱟᱜ ᱵᱚᱱ ᱡᱚᱢᱮᱫ ᱠᱚᱣᱟ᱾ ᱱᱤᱭᱟᱹ ᱢᱟᱲᱟᱝ ᱵᱚᱱ ᱡᱚᱢ ᱞᱮᱫ ᱠᱚᱣᱟ, ᱵᱟᱨ ᱫᱷᱟᱣ ᱱᱟᱦᱟᱜ ᱦᱩᱭ ᱠᱟᱱᱟ᱾ ᱟᱫᱚ ᱮᱦᱚᱵ ᱩᱛᱟᱹᱨ ᱞᱮᱜᱮ ᱵᱚᱱ ᱟᱵᱚ ᱦᱚᱸ ᱨᱮᱸᱜᱮᱡ᱾ ᱫᱟᱠᱟ ᱡᱚᱢ ᱥᱚᱢᱚᱭ ᱠᱚ ᱛᱟᱵᱚᱱ ᱦᱩᱭᱱᱟ ᱟᱨ ᱫᱟᱠᱟ ᱵᱚᱱ ᱡᱚᱢ ᱞᱟᱹᱜᱤᱫ ᱱᱤᱛᱚᱜ ᱫᱩᱲᱩᱵ ᱤᱫᱤ ᱜᱚᱫ ᱱᱟᱠᱚ ᱯᱟᱞᱮᱫ᱾ ᱦᱚᱞᱟ ᱢᱟ ᱚᱱᱮ ᱚᱱᱠᱟ ᱫᱟᱠᱟ ᱡᱚᱢ ᱠᱟᱛᱮᱫ ᱡᱟᱹᱯᱤᱫ ᱩᱛᱟᱹᱨ ᱠᱮᱜᱼᱟ ᱵᱚᱱ ᱟᱨ ᱛᱮᱦᱮᱧ ᱥᱮᱛᱟᱜ ᱠᱷᱚᱱ ᱜᱮ ᱱᱚᱜᱼᱚ ᱱᱚᱝᱠᱟ ᱠᱟᱹᱢᱤ ᱦᱮᱡ ᱦᱩᱭ ᱠᱟᱱᱟ᱾ ᱛᱮᱦᱮᱧ ᱫᱚ ᱱᱟᱦᱟᱜ ᱟᱨᱦᱚᱸ ᱵᱤᱴᱤ ᱴᱷᱮᱱ ᱵᱚᱱ ᱪᱟᱞᱟᱜᱼᱟ, ᱚᱱᱟ ᱤᱫᱤ ᱛᱮ ᱟᱬᱜᱟᱛ ᱨᱮᱵᱚᱱ ᱦᱮᱡ ᱮᱱᱟ᱾ ᱟᱨ ᱵᱤᱴᱤ ᱫᱚ ᱱᱟᱦᱟᱜ ᱦᱩᱰᱤᱧ ᱵᱟᱹᱵᱩ ᱤᱫᱤ ᱦᱚᱴᱚ ᱠᱟᱫᱮᱭᱟ, ᱠᱷᱟᱹᱞᱤ ᱟᱵᱚ ᱱᱟᱦᱟᱜ ᱪᱟᱞᱟᱜ ᱵᱟᱹᱠᱤ ᱠᱟᱱᱟ᱾ ᱟᱫᱚ ᱧᱮᱞᱮᱫᱼᱟ ᱵᱚᱱ ᱥᱚᱢᱚᱭ ᱠᱚ ᱱᱟᱦᱟᱜ ᱦᱩᱭᱩᱜ ᱠᱷᱟᱱ ᱫᱚ ᱥᱠᱩᱞ ᱥᱮᱫ ᱵᱚᱱ ᱫᱟᱬᱟ ᱟᱹᱜᱩᱭᱟ᱾ ᱟᱨ ᱱᱚᱣᱟ ᱵᱞᱚᱜ ᱫᱚ ᱛᱚᱵᱮ ᱱᱤᱱᱟᱹᱜ ᱫᱷᱟᱨᱟ ᱜᱮᱵᱚᱱ ᱫᱚᱦᱚᱭᱟ, ᱟᱨ ᱢᱤᱫᱴᱟᱝ ᱱᱟᱣᱟ ᱵᱞᱚᱜ ᱨᱮ ᱱᱟᱦᱟᱜ ᱵᱚᱱ ᱧᱟᱯᱟᱢᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱡᱚᱦᱟᱨ᱾